ᱦᱮᱞᱳ ᱜᱟᱛᱮ ᱠᱚ, ᱤᱧ ᱜᱮ ᱪᱮᱴᱠᱟ᱾ ᱛᱮᱦᱮᱧ ᱫᱚᱵᱚᱱ ᱧᱮᱞᱟ ᱟᱵᱚ, ᱡᱚᱛᱚ ᱦᱚᱲᱤᱧ ᱪᱟᱵᱟ ᱠᱟᱫᱟ᱾ ᱦᱮᱞᱳ ᱜᱟᱛᱮ ᱠᱚ, ᱤᱧ ᱜᱮ ᱪᱮᱴᱠᱟ᱾ ᱛᱮᱦᱮᱧ ᱫᱚᱵᱚᱱ ᱧᱮᱞᱟ ᱟᱵᱚ ᱳᱞᱰ ᱢᱩᱵᱷᱤ ᱠᱷᱚᱱᱟᱜ ᱥᱤᱱ ᱠᱚ, ᱡᱟᱦᱟᱸ ᱨᱮ ᱢᱩᱵᱷᱤ ᱨᱮᱱᱟᱜ ᱧᱩᱛᱩᱢ ᱦᱩᱭᱩᱜ ᱠᱟᱱᱟ ᱢᱩᱞᱩᱜ ᱪᱟᱸᱫᱳ᱾ ᱟᱨ ᱚᱠᱚᱭ ᱠᱚ ᱢᱮᱱᱟᱜ ᱠᱚᱣᱟ ᱵᱟᱹᱧ ᱵᱟᱲᱟᱭᱟ, ᱧᱮᱞ ᱠᱚ ᱪᱚᱞᱚ᱾ ᱪᱟᱞᱟᱜ ᱠᱟᱱᱟ ᱩᱱᱤ ᱪᱮᱫ ᱦᱤᱨᱳ, ᱦᱤᱨᱳ ᱫᱚ ᱵᱟᱝ, ᱩᱱᱤ ᱠᱚᱲᱟ ᱠᱩᱲᱤ ᱪᱟᱞᱟᱜ ᱠᱟᱱᱟ ᱠᱤᱱ ᱵᱟᱭᱤᱠ ᱛᱮ᱾ ᱵᱟᱭᱤᱠ ᱪᱟᱵᱟ, ᱵᱟᱭᱤᱠ ᱨᱮᱱᱟᱜ ᱥᱴᱟᱨᱴ ᱵᱚᱱᱫᱚ ᱠᱟᱱᱟ᱾ ᱪᱟᱞᱟᱜ ᱠᱟᱱᱟ ᱠᱤᱱ, ᱪᱟᱞᱟᱜ ᱠᱟᱱᱟ ᱠᱤᱱ᱾ ᱥᱴᱟᱨᱴ ᱫᱟᱭ᱾ ᱳ, ᱤᱧ ᱢᱮᱱᱫᱟ ᱠᱚᱲᱟ ᱠᱟᱱᱟᱭ, ᱫᱷᱩᱨ, ᱵᱟᱱᱟᱨ ᱜᱮ ᱠᱩᱲᱤ᱾ ᱨᱤᱱᱴᱤ, ᱫᱮᱞᱟ ᱴᱷᱮᱞᱟᱣ ᱞᱮᱜᱮ ᱨᱤᱱᱴᱤ, ᱞᱟᱝ᱾ ᱫᱮᱞᱟ ᱴᱷᱮᱞᱟᱣ ᱞᱮᱜᱮ ᱞᱟᱝ᱾ ᱛᱚ ᱪᱚᱞᱚ᱾ ᱪᱮᱫ ᱥᱟᱰᱮ ᱠᱟᱱᱟ? ᱵᱟᱵᱟ᱾ ᱛᱟᱨᱯᱚᱨ ᱪᱟᱞᱟᱜ ᱠᱟᱱᱟ, ᱳ, ᱵᱟᱨᱭᱟ ᱜᱩᱸᱰᱟᱹ ᱠᱤᱱ ᱛᱤᱸᱜᱩ ᱠᱟᱱᱟ, ᱫᱩᱲᱩᱵ ᱠᱟᱱᱟ ᱠᱤᱱ ᱱᱚᱜᱼᱚ ᱱᱚᱸᱰᱮ᱾ ᱦᱤᱡᱩᱜ ᱠᱟᱱᱟ ᱠᱤᱱ ᱱᱚᱰᱮ, ᱥᱩᱨ ᱛᱮ᱾ ᱟᱥᱮᱯᱟᱥᱮ ᱚᱠᱚᱭ ᱦᱚᱸ ᱵᱟᱹᱱᱩᱜ ᱠᱚᱣᱟ᱾ ᱱᱩᱠᱤᱱ ᱜᱮ ᱵᱟᱨᱭᱟ ᱜᱩᱸᱰᱟᱹ ᱫᱚ ᱚᱠᱟ ᱠᱷᱚᱱ ᱠᱤᱱ ᱦᱮᱡ ᱱᱟᱠᱤᱱ ᱨᱟᱥᱛᱟ ᱨᱮ? ᱠᱩᱲᱤ ᱧᱮᱞ ᱠᱟᱛᱮ ᱜᱮ᱾ ᱠᱩᱲᱤ ᱡᱤᱱᱤᱥ ᱠᱟᱱᱟ ᱠᱚ᱾ ᱛᱤᱱ ᱥᱟᱺᱜᱤᱧ ᱠᱷᱚᱱ ᱛᱟᱲᱟᱢ, ᱳ, ᱟᱨ ᱟᱹᱰᱤ ᱥᱟᱺᱜᱤᱧ ᱨᱮ ᱦᱮᱱᱟᱜ ᱠᱤᱱᱟ᱾ ᱳ, ᱥᱩᱨ ᱛᱮᱜᱮ ᱪᱟᱞᱟᱣᱱᱟ᱾ ᱦᱮᱸ᱾ ᱪᱮᱞᱮ ᱯᱮᱲᱟ ᱵᱩᱲᱦᱤ? ᱪᱮᱞᱮ ᱯᱮᱲᱟ ᱵᱩᱲᱦᱤ? ᱪᱮᱫ ᱪᱤᱠᱟᱹᱭᱮᱱ ᱛᱟᱵᱮᱱᱟ? ᱪᱮᱫ ᱪᱤᱠᱟᱹᱭᱮᱱ ᱛᱟᱵᱮᱱᱟ? ᱵᱟᱝ ᱪᱟᱹᱞᱩᱜ ᱠᱟᱱ ᱛᱟᱵᱮᱱᱟ ᱥᱮ ᱪᱮᱫ? ᱵᱟᱝ ᱪᱟᱹᱞᱩᱜ ᱠᱟᱱ ᱛᱟᱵᱮᱱᱟ ᱥᱮ ᱪᱮᱫ? ᱳ᱾ ᱟᱹᱞᱤᱧ ᱢᱮᱱᱟᱜ ᱞᱤᱧ ᱜᱮᱭᱟ᱾ ᱟᱹᱞᱤᱧ ᱢᱮᱱᱟᱜ ᱞᱤᱧᱟ᱾ ᱢᱚᱰᱮᱞ ᱜᱟᱹᱰᱤ ᱫᱚ ᱢᱤᱫ ᱠᱤᱠ ᱨᱮᱜᱮ ᱞᱤᱧ ᱥᱴᱟᱨᱴ ᱜᱚᱫ᱾ ᱠᱷᱚᱵᱚᱨᱫᱟᱨ, ᱟᱞᱚᱵᱮᱱ ᱥᱩᱨᱩᱜᱼᱟ᱾ ᱦᱮᱸ, ᱟᱞᱚᱵᱮᱱ ᱥᱩᱨᱩᱜᱼᱟ᱾ ᱟᱨ ᱵᱟᱝᱠᱷᱟᱱ? ᱟᱨ ᱵᱟᱝᱠᱷᱟᱱ? ᱟᱨ ᱵᱟᱝᱠᱷᱟᱱ ᱪᱮᱫ? ᱱᱚᱣᱟ ᱥᱮᱸᱜᱮᱞ ᱵᱮᱱ ᱧᱮᱞᱮᱜᱼᱟ ᱥᱮ? ᱥᱮᱸᱜᱮᱞ ᱵᱮᱱ ᱧᱮᱞᱮᱜᱼᱟ ᱥᱮ? ᱥᱮᱸᱜᱮᱞ ᱫᱚ ᱵᱟᱝᱟ᱾ ᱢᱤᱢᱤᱫ ᱴᱤᱭᱟᱹ ᱛᱮ ᱛᱚᱦᱚᱜ ᱵᱷᱤᱸᱫᱟᱹᱲ ᱠᱟᱛᱮ ᱟᱹᱵᱤᱱᱟᱜ ᱠᱚᱲᱟᱢ ᱨᱮ ᱠᱟᱹᱞᱤ ᱢᱟ ᱞᱮᱠᱟᱞᱤᱧ ᱞᱮᱵᱮᱫ ᱵᱮᱱᱟ, ᱵᱩᱡᱷᱟᱹᱣ ᱠᱮᱜᱼᱟ ᱵᱤᱱ? ᱛᱚᱦᱚᱜ ᱵᱷᱤᱸᱫᱟᱹᱲ ᱠᱟᱛᱮ ᱠᱟᱹᱞᱤ ᱵᱚᱸᱜᱟ ᱞᱮᱵᱮᱫ, ᱠᱟᱹᱞᱤ ᱵᱚᱸᱜᱟ ᱞᱮᱠᱟ᱾ ᱪᱮᱫ ᱦᱩᱭᱩᱜᱼᱟ ᱛᱟᱠᱤ? ᱪᱮᱫ ᱵᱮᱱ ᱢᱮᱱ ᱠᱮᱜᱼᱟ? ᱪᱟᱠᱩ ᱩᱰᱩᱠ ᱠᱟᱫᱟ, ᱪᱟᱠᱩ, ᱮᱠᱵᱟᱨᱮ᱾ ᱠᱷᱚᱪᱚᱠ, ᱠᱷᱚᱪᱚᱠ᱾ ᱠᱷᱚᱪᱚᱠ, ᱠᱷᱚᱪᱚᱠ ᱜᱚᱫ ᱠᱟᱱᱟ ᱯᱩᱨᱟᱹ᱾ ᱠᱷᱚᱪᱚᱠ, ᱠᱷᱚᱪᱚᱠ᱾ ᱛᱟᱨᱯᱚᱨᱮ ᱦᱩᱭᱩᱜ ᱠᱟᱱᱟ, ᱳᱭ, ᱦᱤᱨᱳ ᱦᱮᱡ ᱮᱱᱟᱭ, ᱳ, ᱭᱟ᱾ ᱩᱱᱤ ᱫᱚ ᱥᱚᱝᱠᱚᱨ ᱫᱟ ᱵᱟᱝ? ᱮᱭ, ᱱᱚᱰᱮ ᱠᱷᱚᱱ ᱞᱚᱜᱚᱱ ᱧᱤᱨ ᱢᱮ᱾ ᱮᱭ, ᱞᱚᱜᱚᱱ ᱧᱤᱨ ᱢᱮ᱾ ᱮᱭ, ᱵᱟᱢ ᱟᱸᱡᱚᱢ ᱮᱭ, ᱵᱟᱢ ᱟᱸᱡᱚᱢ ᱥᱮ ᱪᱮᱫ? ᱪᱚᱞᱚ, ᱱᱚᱰᱮ ᱠᱷᱚᱱ ᱞᱚᱜᱚᱱ ᱧᱤᱨ ᱢᱮ᱾ ᱫᱟᱫᱟ, ᱫᱟᱫᱟ, ᱱᱩᱝᱠᱤᱱ ᱴᱷᱮᱱ ᱵᱟᱧᱪᱟᱣ ᱠᱟᱹᱞᱤᱧ ᱢᱮ, ᱫᱟᱫᱟ᱾ ᱱᱩᱝᱠᱤᱱ ᱴᱷᱮᱱ ᱠᱷᱚᱱ ᱵᱟᱧᱪᱟᱣ ᱠᱟᱹᱞᱤᱧ ᱢᱮ᱾ ᱱᱩᱭ ᱫᱚ ᱪᱮᱫ ᱵᱟᱪᱞᱟᱣ ᱢᱮᱱᱟᱭ? ᱱᱚᱰᱮ ᱠᱷᱚᱱ ᱠᱩᱲᱤᱭᱟ᱾ ᱧᱟᱢ ᱵᱟᱝ ᱧᱟᱢ, ᱫᱟᱫᱟ, ᱫᱟᱫᱟ, ᱫᱟᱫᱟ᱾ ᱩᱱᱤ ᱦᱤᱨᱳ ᱦᱮᱡ ᱟᱠᱟᱱᱟᱭ, ᱪᱮᱫ, ᱵᱟᱵᱟ ᱨᱮ᱾ ᱥᱚᱝᱠᱚᱨ ᱫᱟ ᱪᱮᱫ ᱪᱤᱠᱟᱹ ᱠᱮᱫᱟ? ᱥᱚᱝᱠᱚᱨ ᱫᱟ ᱫᱚ ᱢᱚᱱᱮ ᱠᱮᱴᱮᱡ ᱠᱟᱛᱮ ᱦᱚᱭᱛᱚ ᱪᱟᱵᱟ ᱞᱮᱱᱟ᱾ ᱪᱤᱠᱟᱹ, ᱪᱮᱫ ᱪᱤᱠᱟᱹᱭ ᱫᱟᱭ? ᱪᱚᱞᱚ ᱯᱷᱩᱴᱚ᱾ ᱳ, ᱵᱩᱴ ᱥᱩᱴ ᱦᱚᱨᱚᱜ ᱠᱟᱫᱟ᱾ ᱟᱹᱰᱤ ᱡᱳᱨ ᱫᱚᱱ ᱠᱮᱫ ᱫᱚᱭᱟ᱾ ᱟᱪᱪᱷᱟ, ᱪᱚᱞ ᱛᱟᱦᱞᱮ᱾ ᱣᱟ᱾ ᱦᱮᱸ᱾ ᱪᱮᱫ ᱠᱚ ᱢᱟᱨ ᱫᱟᱠᱚ ᱭᱟ? ᱪᱚ, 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 ᱪᱚ᱾ ᱥᱟᱵ ᱠᱟᱛᱮ, ᱥᱟᱵ ᱠᱟᱛᱮ ᱢᱤᱫ ᱥᱟᱛᱮ᱾ ᱚᱴᱳᱢᱮᱴᱤᱠ ᱩᱞᱴᱟᱹᱣᱮᱱ ᱛᱟᱹᱠᱤᱱ᱾ ᱴᱷᱤᱠ ᱜᱮᱭᱟ᱾ ᱪᱟᱞᱟᱜ ᱠᱟᱱᱟ ᱠᱤᱱ᱾ ᱳ ᱵᱟᱵᱟ ᱨᱮ᱾ ᱛᱤ ᱵᱮᱨᱮᱫ ᱠᱤᱱ ᱭᱟ᱾ ᱳ, ᱴᱷᱤᱠ ᱜᱮᱭᱟ, ᱵᱤᱥᱟᱞ ᱢᱟᱞ ᱮᱢ ᱠᱟᱜ ᱠᱤᱱᱟ᱾ ᱪᱮᱫ ᱦᱩᱭ ᱵᱮᱨᱮᱫ ᱱᱚᱣᱟ ᱫᱚ? ᱞᱟᱦᱟ ᱛᱚ ᱱᱚᱝᱠᱟᱱᱟᱜ ᱠᱟᱛᱷᱟ ᱛᱟᱦᱮᱸ ᱠᱟᱱᱟ᱾ ᱩᱯᱷ, ᱥᱤᱠᱲᱤᱡ ᱠᱚ ᱜᱮᱨ ᱠᱟᱱᱟ᱾ ᱟᱪᱪᱷᱟ, ᱟᱪᱪᱷᱟ᱾ ᱪᱚ, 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 ᱧᱮᱞ ᱞᱮᱜᱮ ᱵᱚᱱ᱾ ᱠᱟᱭᱫᱟ, ᱠᱟᱭᱫᱟ ᱫᱚ ᱵᱟᱫ ᱠᱟᱜ ᱢᱮ᱾ ᱟᱵᱟᱨ᱾ ᱳ, ᱫᱟᱜ ᱠᱟᱫᱮ, ᱫᱟᱜ ᱠᱟᱫᱮ, ᱫᱟᱜ ᱠᱟᱫᱮ᱾ ᱫᱩᱲᱩᱵ ᱠᱟᱱ ᱫᱚᱭᱟ᱾ ᱟᱜᱮ ᱫᱟᱞᱮ ᱵᱤᱱ, ᱠᱟᱭᱫᱟ ᱧᱮᱞ ᱛᱮᱜᱮ ᱱᱩᱭ ᱟᱯᱮ᱾ ᱠᱮᱨᱟᱴᱮ ᱯᱮ, ᱦᱟᱣᱟ ᱨᱮᱜᱮ ᱯᱷᱟᱸᱫᱟ ᱵᱟᱲᱟᱭᱮᱫᱟ, ᱢᱟ᱾ ᱦᱮᱸ, ᱵᱟᱝ᱾ ᱢᱟ, ᱢᱟ, ᱢᱟ᱾ ᱭᱟ! ᱵᱟᱵᱟ ᱨᱮ, ᱡᱚᱴᱮᱫ᱾ ᱟᱨᱮ, ᱧᱩᱨᱩᱜ ᱠᱟᱱ ᱫᱚ, ᱡᱚᱴᱮᱫ ᱢᱟ ᱡᱚᱴᱮᱫ ᱞᱮᱫᱮ, ᱩᱰᱟᱹᱣ ᱮᱱ ᱫᱚ ᱦᱟᱣᱟ ᱨᱮ᱾ ᱵᱷᱟᱜᱮ ᱧᱮᱞ ᱯᱮ᱾ ᱢᱮᱠᱟ ᱩᱞᱴᱟᱹᱣ ᱮᱱᱟ᱾ ᱩᱞᱴᱟᱹᱣ ᱠᱟᱛᱮ ᱦᱚᱸ ᱯᱷᱟᱸᱫᱟ ᱵᱟᱲᱟ ᱛᱟᱹᱠᱤᱱ᱾ ᱦᱮᱸ, ᱪᱮᱫᱟᱜ ᱡᱮ ᱟᱹᱰᱤ ᱡᱳᱨ, ᱟᱹᱰᱤ ᱡᱳᱨ ᱜᱮ, ᱦᱮᱸ, ᱦᱮᱸ᱾ ᱦᱮᱸ, ᱯᱟᱨᱚᱢ ᱠᱟᱱᱟ ᱛᱤᱱ ᱥᱟᱺᱜᱤᱧ᱾ ᱛᱟᱨᱯᱚᱨ ᱪᱚ ᱦᱟᱯᱮ᱾ ᱳ, ᱴᱩᱯᱤ ᱵᱚᱡ ᱮᱱ ᱛᱟᱭᱟ ᱦᱟᱲᱟᱢ, ᱟᱫᱚ ᱵᱟᱭ ᱵᱮᱨᱮᱫ ᱫᱟᱲᱮᱭᱟᱜ ᱠᱟᱱᱟ᱾ ᱱᱩᱭ ᱦᱤᱡᱩᱜ ᱠᱟᱱᱟ ᱦᱤᱨᱳ ᱩᱱᱤ ᱴᱷᱮᱱ, ᱪᱮᱫ ᱞᱟᱹᱭᱟ? ᱮᱭᱟ, ᱴᱩᱯᱤ ᱦᱟᱹᱱᱤ ᱨᱮ ᱵᱚᱡᱚᱜ ᱠᱟᱱ ᱛᱟᱭᱟ ᱛᱟᱦᱞᱮ᱾ ᱵᱟᱵᱟᱨᱮ, ᱵᱟᱵᱟᱨᱮ, ᱵᱟᱵᱟᱨᱮ᱾ ᱛᱚ, ᱪᱤᱠᱟᱹ ᱛᱟᱨᱯᱚᱨᱮ? ᱱᱚᱜᱼᱚᱭ ᱛᱚ, ᱪᱚᱥᱢᱟ ᱦᱚᱨᱚᱜ᱾ ᱪᱮᱫ ᱥᱴᱟᱭᱤᱞ ᱚᱱᱟ ᱫᱚ? ᱟᱵᱟᱨ ᱠᱟᱱᱟ᱾ ᱟᱵᱟᱨ ᱵᱟᱭᱤᱠ ᱨᱮ ᱫᱮᱡᱚᱜᱼᱟ ᱥᱮ ᱪᱮᱫ? ᱦᱮᱸ, ᱦᱮᱸ, ᱵᱟᱵᱟᱨᱮ, ᱵᱟᱵᱟᱨᱮ᱾ ᱟᱫᱚ ᱨᱚᱲ ᱵᱟ- ᱮᱭ, ᱟᱢ ᱫᱚ ᱚᱠᱚᱭ ᱠᱟᱱᱟᱢ? ᱟᱨ ᱚᱠᱟ ᱨᱤᱱᱤᱡ ᱟᱨ ᱪᱤᱞᱤ ᱧᱩᱛᱩᱢ? ᱫᱮᱡ ᱯᱟᱱᱛᱮ ᱛᱮᱜᱮ ᱤᱭᱟᱹ ᱠᱮᱫ ᱫᱚᱭᱟ᱾ ᱢᱟᱱᱮ ᱛᱤᱸᱜᱩ ᱠᱟᱛᱮ ᱨᱚᱲ ᱵᱟᱹᱱᱩᱜ, ᱵᱟᱭᱤᱠ ᱨᱮ ᱫᱮᱡ ᱮᱱᱟ ᱰᱟᱭᱨᱮᱠᱴ, ᱰᱟᱭᱨᱮᱠᱴ, ᱦᱩᱨ, ᱛᱚᱛᱚᱲᱟᱜ ᱠᱟᱱᱟᱹᱧ᱾ ᱟᱪᱪᱷᱟ, ᱟᱪᱪᱷᱟ, ᱫᱮᱡ ᱮᱱᱟᱭ᱾ ᱟᱨ ᱥᱩᱫᱷᱩ ᱵᱟᱧᱪᱟᱣ ᱞᱟᱹᱜᱤᱫ ᱛᱮ ᱦᱮᱡ ᱠᱟᱱᱟ, ᱠᱳᱱᱳ ᱞᱮᱱᱟ ᱫᱮᱱᱟ ᱵᱟᱹᱱᱩᱜᱼᱟ, ᱥᱮ ᱪᱮᱫ ᱞᱮᱠᱟ ᱨᱚᱲ ᱨᱚᱯᱚᱲ ᱫᱚ ᱵᱟᱝ᱾ ᱛᱟᱦᱞᱮ ᱫᱮᱠᱷᱤ ᱪᱮᱫ ᱪᱤᱠᱟᱹᱭᱮᱫᱟ ᱫᱚ, ᱰᱟᱭᱨᱮᱠᱴ ᱫᱮᱡ ᱮᱱᱟᱭ ᱛᱚ᱾ ᱦᱮᱸ, ᱫᱮᱡ ᱮᱱᱟᱭ᱾ ᱦᱮᱸ, ᱠᱩᱲᱤ ᱦᱤᱡᱩᱜ ᱠᱟᱱᱟᱭ᱾ ᱮᱭ, ᱟᱢ ᱫᱚ ᱚᱠᱚᱭ ᱠᱟᱱᱟᱢ? ᱦᱮᱸ, ᱮᱭ, ᱟᱢ ᱫᱚ ᱚᱠᱚᱭ ᱠᱟᱱᱟᱢ? ᱟᱨ ᱚᱠᱟ ᱨᱤᱱᱤᱡ ᱟᱨ ᱪᱤᱞᱤ ᱧᱩᱛᱩᱢ? ᱚ, ᱟᱨ ᱚᱠᱟ ᱨᱤᱱᱤᱡ ᱟᱨ ᱪᱤᱞᱤ ᱧᱩᱛᱩᱢᱟᱱ ᱠᱟᱱᱟ? ᱴᱷᱤᱠ ᱜᱮᱭᱟ, ᱴᱷᱤᱠ ᱜᱮᱭᱟ᱾ ᱪᱮᱫ ᱞᱟᱹᱭ ᱫᱤᱠᱤ ᱠᱚᱲᱟ? ᱦᱮᱸ? ᱦᱮᱸ, ᱫᱟᱹᱲ ᱠᱮᱫᱟᱭ᱾ ᱚᱵᱚᱥᱥᱳᱭ ᱫᱟᱹᱲᱟ, ᱚᱵᱚᱥᱥᱳᱭ ᱫᱟᱹᱲᱟ᱾ ᱟᱢ ᱫᱟᱫᱟ ᱢᱮᱱᱛᱮ ᱦᱚᱦᱚᱭᱟ, ᱱᱤᱛᱚᱜ ᱫᱚᱢ ᱞᱟᱹᱭ, ᱚᱠᱚᱭ ᱠᱟᱱᱟᱢ? ᱚᱠᱟ ᱠᱷᱚᱱᱮᱢ ᱦᱮᱡ ᱠᱟᱱᱟ? ᱪᱤᱞᱤ ᱧᱩᱛᱩᱢᱟᱱ ᱠᱟᱱᱟᱢ? ᱵᱟᱵᱟᱨᱮ, ᱚᱵᱚᱥᱥᱳᱭ ᱥᱚᱝᱠᱚᱨ ᱫᱟ ᱴᱷᱤᱠ ᱜᱮ ᱠᱚᱨᱟᱣ ᱫᱟᱹᱲ ᱠᱮᱫᱟ᱾ ᱤᱧ ᱦᱚᱸ ᱮᱠᱢᱚᱛ ᱜᱮ, ᱡᱮᱦᱮᱛᱩ ᱫᱟᱫᱟ ᱦᱚᱦᱚᱣᱟᱫ ᱢᱮᱭᱟ, ᱪᱮᱫ ᱟᱫᱚᱢ ᱞᱟᱹᱭᱟ ᱟᱨ? ᱪᱟᱞᱟᱜ ᱠᱟᱱᱟᱭ᱾ ᱳᱭ᱾ ᱟᱢ ᱫᱚᱢ ᱡᱟᱦᱟᱸᱭ ᱠᱟᱱ ᱜᱮ, ᱟᱹᱞᱤᱧᱟᱜ ᱫᱩᱠ ᱵᱮᱲᱟ ᱨᱮ ᱪᱟᱸᱫᱚ ᱞᱮᱠᱟᱢ ᱢᱩᱞᱩᱡ ᱮᱱᱟ᱾ ᱮᱱᱠᱷᱟᱱ ᱵᱩᱡᱷᱟᱹᱣ ᱠᱟᱜ ᱢᱮ, ᱤᱧᱤᱡ ᱦᱚᱲ ᱫᱚ ᱟᱢ ᱞᱮᱠᱟᱱ ᱠᱚᱜᱮ ᱫᱚᱨᱠᱟᱨ᱾ ᱪᱮᱫ ᱦᱩᱭ ᱞᱮᱱᱟ ᱫᱚ? ᱟᱢ ᱡᱟᱦᱟᱸᱭ ᱠᱟᱱ ᱜᱮᱭᱟ᱾ ᱪᱮᱫ ᱰᱟᱭᱞᱚᱜ ᱦᱤᱲᱤᱧ ᱪᱟᱵᱟ ᱠᱮᱫᱟ, ᱪᱮᱫ ᱞᱟᱹᱭ ᱠᱮᱫᱟᱭᱟ? ᱛᱟᱨᱯᱚᱨ ᱱᱩᱭ ᱴᱷᱮᱡ ᱪᱮᱫ ᱞᱟᱹᱭ ᱫᱟᱭ? ᱦᱳᱭ ᱨᱟᱱᱤ, ᱦᱳᱭ ᱨᱟᱱᱤ, ᱟᱹᱰᱤ ᱠᱷᱟᱛᱨᱟ ᱜᱮᱭᱟᱭ᱾ ᱟᱹᱰᱤ ᱠᱷᱟᱛᱨᱟ ᱜᱮᱭᱟᱭ᱾ ᱤᱧ ᱦᱚᱸ ᱠᱚᱢ ᱫᱚ ᱟᱞᱚᱢ ᱵᱩᱡᱷᱟᱹᱣᱤᱧᱟ, ᱫᱚᱲᱦᱟ ᱧᱟᱢᱮ ᱠᱷᱟᱱ ᱠᱷᱟᱞᱟᱥ᱾ ᱤᱧ ᱦᱚᱸ ᱠᱚᱢ ᱫᱚ ᱟᱞᱚᱢ ᱢᱚᱱᱮᱧᱟ, ᱫᱚᱲᱦᱟ ᱧᱟᱢ ᱞᱮᱠᱷᱟᱱ ᱠᱷᱟᱞᱟᱥ ᱜᱚᱫ ᱠᱟᱹᱧ᱾ ᱠᱩᱲᱤ ᱞᱟᱜᱟᱣ ᱤᱧ ᱫᱚ, ᱠᱩᱲᱤᱭᱟᱜ ᱤᱧ ᱨᱮᱯᱤᱴ ᱠᱮᱫᱟ, ᱚᱴᱚ ᱟᱞᱚᱢ ᱢᱚᱱᱮᱭᱟ᱾ ᱪᱟᱵᱟᱭᱮᱱᱟ᱾ ᱪᱚ, ᱛᱮᱦᱮᱧ ᱵᱷᱤᱰᱤᱭᱳ ᱫᱚ ᱱᱚᱝᱠᱟ ᱜᱮ ᱛᱟᱦᱮᱸ ᱠᱟᱱᱟ᱾ ᱟᱨ ᱪᱮᱫ ᱞᱮᱠᱟ ᱵᱩᱡᱷᱟᱹᱣ ᱠᱮᱫᱟ ᱠᱚᱢᱮᱱᱴ ᱨᱮ ᱞᱟᱹᱭ ᱯᱮ᱾ ᱞᱟᱭᱤᱠ ᱯᱮ, ᱞᱟᱭᱤᱠ ᱫᱚ ᱵᱟᱝ, ᱞᱟᱭᱤᱠ, ᱡᱩᱫᱤ ᱯᱮ ᱠᱩᱥᱤᱭᱟᱜ ᱠᱷᱟᱱ ᱞᱟᱭᱤᱠ ᱯᱮ ᱟᱨ ᱥᱟᱵᱥᱠᱨᱟᱭᱤᱵ ᱯᱮ ᱪᱮᱱᱮᱞ᱾ ᱦᱮᱸ ᱥᱮ, ᱦᱮᱸ ᱥᱮ᱾ ᱡᱩᱫᱤ ᱯᱮ ᱠᱩᱥᱤᱭᱟᱜ ᱠᱷᱟᱱ ᱞᱟᱭᱤᱠ ᱯᱮ ᱟᱨ ᱪᱮᱱᱮᱞ ᱥᱟᱵᱥᱠᱨᱟᱭᱤᱵ ᱯᱮ᱾ ᱧᱟᱯᱟᱢ ᱟᱵᱚᱱ ᱯᱚᱨᱮᱨ ᱵᱷᱤᱰᱤᱭᱳ ᱨᱮ᱾ ᱴᱷᱤᱠ ᱜᱮᱭᱟ ᱛᱟᱦᱚᱞᱮ᱾